ᱡᱚᱦᱟᱨ᱾ ᱟᱞᱮᱭᱟᱜ TRMS YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱛᱟᱞᱟᱨᱮ ᱱᱟᱣᱟ ᱵᱷᱤᱰᱤᱭᱳ ᱛᱮ ᱥᱮᱴᱮᱨ ᱟᱠᱟᱱᱟ᱾ ᱛᱮᱦᱮᱧᱟᱜ ᱟᱞᱳᱪᱚᱱᱟ ᱵᱤᱥᱚᱭ ᱫᱚ ᱦᱩᱭᱩᱜ ᱠᱟᱱᱟ ᱜᱨᱟᱢ ᱯᱚᱧᱪᱟᱭᱮᱛ᱾ ᱜᱨᱟᱢ ᱯᱚᱧᱪᱟᱭᱮᱛ ᱥᱛᱚᱨ ᱨᱮ ᱪᱮᱫ ᱞᱮᱠᱟ ᱵᱷᱟᱵᱽᱛᱮ ᱠᱟᱹᱢᱤ ᱠᱟᱡᱽ ᱦᱩᱭᱩᱜᱼᱟ, ᱜᱨᱟᱢ ᱯᱚᱧᱪᱟᱭᱮᱛ ᱯᱚᱨᱤᱪᱟᱞᱚᱱᱟᱭᱟᱠᱚ ᱪᱮᱫ ᱞᱮᱠᱟ ᱵᱷᱟᱵᱽᱛᱮ, ᱟᱨ ᱜᱨᱟᱢ ᱯᱚᱧᱪᱟᱭᱮᱛ ᱨᱮ ᱚᱠᱚᱭ ᱚᱯᱷᱤᱥᱟᱨᱟᱜ ᱪᱮᱫ ᱛᱟᱭ ᱠᱟᱹᱢᱤ, ᱟᱨ ᱟᱵᱚ ᱱᱤᱡᱮ ᱱᱤᱡᱮᱨᱟᱜ ᱠᱟᱹᱢᱤ ᱠᱟᱡᱽ ᱚᱠᱚᱭ ᱚᱯᱷᱤᱥᱟᱨ ᱴᱷᱮᱱ ᱵᱚᱱ ᱞᱟᱹᱭᱟ, ᱚᱱᱟ ᱛᱮᱦᱮᱧ ᱵᱤᱥᱛᱟᱨᱤᱛ ᱤᱧ ᱞᱟᱹᱭ ᱟᱯᱮ ᱠᱟᱱᱟ᱾ ᱢᱟᱱᱮ ᱡᱟᱦᱟᱸ ᱛᱤᱱᱟᱹᱜ ᱥᱴᱟᱯ ᱢᱮᱱᱟᱜ ᱠᱚᱣᱟ ᱯᱚᱧᱪᱟᱭᱮᱛ ᱨᱮ, ᱩᱱᱠᱩᱣᱟᱜ ᱠᱟᱹᱢᱤ ᱠᱟᱡᱽ ᱛᱮᱦᱮᱧ ᱞᱟᱹᱭ ᱥᱚᱫᱚᱨ ᱟᱯᱮ ᱠᱟᱱᱟ, ᱥᱟᱶᱛᱮ ᱤᱞᱮᱠᱴᱤᱵᱷ ᱢᱮᱢᱵᱟᱨᱟᱜ ᱡᱟᱦᱟᱸ ᱠᱟᱹᱢᱤ ᱠᱟᱡᱽ, ᱚᱱᱟ ᱦᱚᱸᱧ ᱞᱟᱹᱭ ᱟᱯᱮ ᱠᱟᱱᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱜᱨᱟᱢ ᱯᱚᱧᱪᱟᱭᱮᱛ ᱯᱚᱨᱤᱪᱟᱞᱚᱱᱟ ᱞᱟᱹᱜᱤᱫ ᱠᱤᱪᱷᱩ ᱯᱳᱥᱴ ᱢᱮᱱᱟᱜᱼᱟ, ᱢᱟᱱᱮ ᱠᱤᱪᱷᱩ ᱯᱚᱫᱽ ᱢᱮᱱᱟᱜᱼᱟ, ᱚᱱᱟ ᱯᱚᱫᱽ ᱯᱨᱚᱛᱛᱮᱠᱴᱤ ᱯᱚᱧᱪᱟᱭᱮᱛ ᱨᱮᱜᱮ ᱛᱟᱦᱮᱱᱟ᱾ ᱚᱱᱟ ᱠᱚ ᱛᱮᱦᱮᱧ ᱞᱟᱹᱭ ᱟᱯᱮ ᱠᱟᱱᱟ᱾ ᱡᱮᱢᱚᱱ ᱱᱚᱰᱮ ᱧᱮᱞ ᱯᱮ, ᱜᱨᱟᱢ ᱯᱚᱧᱪᱟᱭᱮᱛ ᱨᱮᱱᱟᱜ ᱥᱚᱨᱵᱳᱪᱪᱚ ᱯᱚᱫᱽ ᱫᱚ ᱦᱩᱭᱩᱜ ᱠᱟᱱᱟ ᱤᱞᱮᱠᱴᱤᱵᱷ ᱢᱮᱢᱵᱟᱨᱟᱜ, ᱡᱟᱦᱟᱸ ᱫᱚ ᱦᱩᱭᱩᱜ ᱠᱟᱱᱟᱭ ᱯᱨᱚᱫᱷᱟᱱ᱾ ᱯᱨᱚᱫᱷᱟᱱ ᱜᱮ ᱚᱞ ᱤᱱ ᱚᱞ ᱯᱚᱧᱪᱟᱭᱮᱛ ᱨᱮᱫᱚ᱾ ᱡᱟᱦᱟᱸᱭ ᱱᱤᱨᱵᱟᱪᱤᱛᱚᱜ ᱠᱟᱱᱟᱭ, ᱩᱱᱤ ᱯᱨᱚᱫᱷᱟᱱ ᱜᱮ ᱚᱞ ᱤᱱ ᱚᱞ ᱥᱚᱨᱵᱳᱪᱪᱚ ᱯᱚᱫᱽ ᱛᱟᱭ᱾ ᱤᱱᱟᱹ ᱛᱟᱭᱱᱚᱢ ᱡᱟᱦᱟᱸᱭ ᱠᱚ ᱢᱮᱱᱟᱜ ᱠᱚᱣᱟ, ᱯᱨᱚᱫᱷᱟᱱ ᱞᱟᱛᱟᱨ ᱨᱮ ᱡᱟᱦᱟᱸᱭ ᱢᱮᱱᱟᱭᱟ ᱩᱯᱚᱯᱨᱚᱫᱷᱟᱱ, ᱤᱱᱟᱹ ᱛᱟᱭᱱᱚᱢ ᱞᱟᱛᱟᱨ ᱨᱮ ᱡᱟᱦᱟᱸᱭ ᱢᱮᱱᱟᱭᱟ ᱥᱚᱧᱪᱟᱞᱚᱠ᱾ ᱥᱚᱧᱪᱟᱞᱚᱠ ᱫᱚ ᱯᱩᱱᱭᱟ ᱢᱮᱱᱟᱜ ᱠᱚᱣᱟ᱾ ᱡᱮᱢᱚᱱ ᱯᱩᱱᱭᱟ ᱥᱚᱧᱪᱟᱞᱚᱠ ᱢᱚᱫᱽᱫᱷᱮ ᱨᱮ ᱯᱩᱨᱛᱚ ᱫᱚ ᱡᱟᱦᱟᱸ ᱚᱱᱟ ᱠᱚᱱᱴᱨᱟᱠᱥᱚᱱ ᱨᱮᱱᱟᱜ ᱠᱟᱹᱢᱤ ᱠᱚ, ᱨᱟᱥᱛᱟ ᱠᱟᱡᱽ ᱨᱮᱱᱟᱜ ᱠᱟᱹᱢᱤ ᱠᱚ ᱦᱩᱭᱩᱜᱼᱟ, ᱩᱱᱤ ᱚᱱᱟᱭ ᱧᱮᱞᱟᱭ᱾ ᱤᱱᱟᱹ ᱛᱟᱭᱱᱚᱢ ᱥᱟᱥᱛᱷᱚ, ᱤᱱᱟᱹ ᱛᱟᱭᱱᱚᱢ ᱥᱤᱠᱠᱷᱟ, ᱤᱱᱟᱹ ᱛᱟᱭᱱᱚᱢ ᱱᱟᱨᱤ ᱳ ᱥᱤᱥᱩ ᱠᱚᱞᱭᱟᱱ ᱵᱤᱵᱷᱟᱜᱽ᱾ ᱱᱚᱣᱟ ᱠᱚ ᱯᱩᱱᱭᱟ ᱥᱚᱧᱪᱟᱞᱚᱠ ᱢᱮᱱᱟᱜ ᱠᱚᱣᱟ᱾ ᱤᱱᱟᱹ ᱛᱟᱭᱱᱚᱢ ᱢᱮᱢᱵᱟᱨᱥ, ᱡᱟᱦᱟᱸ ᱤᱞᱮᱠᱴᱤᱵᱷ ᱟᱛᱳ ᱠᱷᱚᱱ, ᱡᱟᱦᱟᱸ ᱥᱚᱝᱥᱚᱫ ᱥᱮ ᱵᱩᱛᱷ ᱠᱷᱚᱱ ᱡᱟᱦᱟᱸ ᱢᱮᱢᱵᱟᱨᱥ ᱠᱚ ᱦᱤᱡᱩᱜ ᱠᱟᱱᱟ, ᱤᱱᱟᱹ ᱛᱟᱭᱱᱚᱢ ᱩᱱᱠᱩ ᱢᱮᱢᱵᱟᱨ ᱠᱚ ᱛᱟᱦᱮᱱᱟ᱾ ᱢᱟᱱᱮ ᱴᱳᱴᱟᱞ ᱢᱮᱢᱵᱟᱨ ᱠᱚ ᱱᱤᱭᱮ ᱢᱤᱫᱴᱟᱝ ᱵᱳᱨᱰ ᱦᱩᱭᱩᱜᱼᱟ᱾ ᱚᱱᱟ ᱵᱳᱨᱰ ᱨᱮ ᱱᱩᱠᱩ ᱱᱚᱣᱟ ᱯᱚᱫᱽ ᱠᱚ ᱧᱟᱢᱟ, ᱡᱮᱢᱚᱱ ᱯᱨᱚᱫᱷᱟᱱ, ᱩᱯᱚᱯᱨᱚᱫᱷᱟᱱ, ᱥᱚᱧᱪᱟᱞᱚᱠ ᱟᱨ ᱢᱮᱢᱵᱟᱨᱥ᱾ ᱱᱚᱣᱟ ᱯᱚᱫᱽ ᱢᱮᱱᱟᱜᱼᱟ ᱤᱞᱮᱠᱴᱤᱵᱷ ᱢᱮᱢᱵᱟᱨ ᱠᱚᱣᱟᱜ᱾ ᱤᱱᱟᱹ ᱛᱟᱭᱱᱚᱢ ᱯᱚᱧᱪᱟᱭᱮᱛ ᱨᱮ ᱡᱟᱦᱟᱸ ᱯᱟᱨᱢᱟᱱᱮᱱᱴ ᱥᱴᱟᱯ ᱢᱮᱱᱟᱜ ᱠᱚᱣᱟ, ᱡᱟᱦᱟᱸ ᱠᱟᱹᱢᱤᱭᱟᱹ ᱠᱚ ᱯᱚᱧᱪᱟᱭᱮᱛ ᱨᱮ ᱡᱟᱦᱟᱸ ᱠᱚ ᱠᱟᱹᱢᱤᱭᱟᱠᱚ, ᱡᱮᱢᱚᱱ ᱥᱮᱠᱨᱮᱴᱟᱨᱤ, ᱥᱚᱨᱵᱳᱪᱪᱚ ᱯᱚᱫᱽ ᱦᱩᱭᱩᱜ ᱠᱟᱱᱟ ᱠᱟᱹᱢᱤᱭᱟᱹ ᱠᱚ ᱢᱩᱫᱽᱨᱮ ᱥᱮᱠᱨᱮᱴᱟᱨᱤ᱾ ᱥᱮᱠᱨᱮᱴᱟᱨᱤᱭᱟᱜ ᱠᱟᱹᱢᱤ ᱠᱟᱡᱽ ᱫᱚ ᱦᱩᱭᱩᱜ ᱠᱟᱱᱟ ᱯᱩᱨᱟᱹ ᱯᱚᱧᱪᱟᱭᱮᱛ ᱟᱡ ᱮ ᱯᱚᱨᱤᱪᱟᱞᱚᱱᱟᱭᱟᱭ, ᱮᱰᱢᱤᱱᱤᱥᱴᱨᱮᱴᱤᱵᱷ ᱡᱟᱦᱟᱸ ᱠᱚ ᱢᱮᱛᱟᱜ ᱠᱟᱱᱟ ᱯᱨᱚᱥᱟᱥᱚᱱ ᱦᱤᱥᱟᱹᱵ ᱛᱮ᱾ ᱤᱱᱟᱹ ᱛᱟᱭᱱᱚᱢ ᱮᱠᱡᱤᱠᱤᱭᱩᱴᱤᱵᱷ ᱮᱥᱤᱥᱴᱮᱱᱴ, ᱩᱱᱤᱭᱟᱜ ᱠᱟᱹᱢᱤ ᱠᱟᱡᱽ ᱫᱚ ᱦᱩᱭᱩᱜ ᱠᱟᱱᱟ ᱚᱸᱰᱮᱱᱟᱜ ᱚᱨᱛᱷᱚ ᱚᱠᱟᱨᱮ ᱵᱮᱭᱚᱜ ᱠᱟᱱᱟ, ᱚᱠᱟᱨᱮ ᱥᱮᱵᱚᱜ ᱠᱟᱱᱟ, ᱚᱱᱟ ᱨᱮᱱᱟᱜ ᱯᱩᱨᱟᱹ ᱦᱤᱥᱟᱹᱵ ᱟᱡ ᱴᱷᱮᱱ ᱛᱟᱦᱮᱱᱟ, ᱮᱠᱡᱤᱠᱤᱭᱩᱴᱤᱵᱷ ᱮᱥᱤᱥᱴᱮᱱᱴ ᱴᱷᱮᱱ᱾ ᱤᱱᱟᱹ ᱛᱟᱭᱚᱢ ᱥᱚᱦᱟᱭᱚᱠ, ᱥᱚᱦᱟᱭᱚᱠ ᱫᱚ ᱯᱚᱧᱪᱟᱭᱮᱛ ᱯᱚᱨᱤᱪᱟᱞᱚᱱᱟ ᱞᱟᱹᱜᱤᱫ ᱯᱩᱨᱟᱹᱴᱟᱭ ᱥᱚᱦᱟᱭᱚᱛᱟᱭᱟ, ᱥᱚᱦᱟᱭᱚᱛᱟ ᱵᱚᱞᱛᱮ ᱡᱮᱢᱚᱱ ᱩᱱᱤᱭᱟᱜ ᱠᱟᱹᱢᱤ ᱠᱟᱡᱽ ᱚᱸᱰᱮ ᱦᱟᱹᱴᱤᱧ ᱠᱟᱫᱮᱭᱟᱠᱚ᱾ ᱡᱮᱢᱚᱱ ᱡᱟᱦᱟᱸ ᱡᱚᱱᱢᱚ, ᱢᱨᱤᱛᱛᱩ, ᱚᱱᱟ ᱠᱚᱭ ᱧᱮᱞᱟᱭ᱾ ᱤᱱᱟᱹ ᱛᱟᱭᱱᱚᱢ ᱱᱤᱨᱢᱟᱱ ᱥᱚᱦᱟᱭᱚᱠ᱾ ᱱᱤᱨᱢᱟᱱ ᱥᱚᱦᱟᱭᱚᱠ ᱫᱚ ᱦᱩᱭᱩᱜ ᱠᱟᱱᱟ ᱠᱚ ᱤᱧᱡᱤᱱᱤᱭᱟᱨ, ᱯᱚᱧᱪᱟᱭᱮᱛ ᱨᱮᱱ ᱤᱧᱡᱤᱱᱤᱭᱟᱨ, ᱡᱟᱦᱟᱸ ᱠᱚ ᱠᱚᱱᱥᱴᱨᱟᱠᱥᱚᱱ, ᱠᱚᱝᱠᱨᱤᱴ ᱨᱮᱱᱟᱜ ᱠᱟᱹᱢᱤ ᱦᱩᱭᱩᱜᱼᱟ, ᱡᱮᱢᱚᱱ ᱨᱟᱥᱛᱟ ᱜᱷᱟᱴ, ᱰᱨᱮᱱ, ᱢᱟᱱᱮ ᱠᱚᱢᱤᱭᱩᱱᱤᱴᱤ ᱦᱚᱞ, ᱮᱢᱟᱱ ᱮᱢᱟᱱ ᱡᱟᱦᱟᱸ ᱠᱟᱹᱢᱤ ᱠᱟᱡᱽ ᱠᱚ ᱦᱩᱭᱩᱜᱼᱟ, ᱚᱱᱟ ᱩᱱᱤ ᱤᱧᱡᱤᱱᱤᱭᱟᱨ ᱠᱟᱱᱟᱭ, ᱩᱱᱤ ᱚᱱᱟ ᱮᱥᱴᱤᱢᱮᱴ ᱮ ᱛᱮᱭᱟᱨᱟᱭ᱾ ᱚᱱᱟ ᱛᱟᱭ ᱠᱟᱹᱢᱤ, ᱮᱥᱴᱤᱢᱮᱴ ᱛᱮᱭᱟᱨ, ᱱᱤᱨᱢᱟᱱ ᱥᱚᱦᱟᱭᱚᱠ᱾ ᱤᱱᱟᱹ ᱛᱟᱭᱱᱚᱢ ᱡᱤᱯᱤ ᱠᱚᱨᱢᱤ᱾ ᱡᱤᱯᱤ ᱠᱚᱨᱢᱤᱭᱟᱜ ᱠᱟᱹᱢᱤ ᱫᱚ ᱦᱩᱭᱩᱜ ᱠᱟᱱᱟ ᱯᱚᱧᱪᱟᱭᱮᱛ ᱨᱮ ᱡᱟᱦᱟᱸ ᱤᱱᱠᱟᱢ, ᱨᱮᱥᱤᱰᱮᱱᱴ, ᱮᱢᱟᱱ ᱛᱮᱢᱟᱱ ᱡᱟᱦᱟᱸ ᱚᱞ ᱵᱮᱞ ᱨᱮᱱᱟᱜ ᱠᱟᱹᱢᱤ ᱠᱟᱡᱽ ᱠᱚ ᱢᱮᱱᱟᱜᱼᱟ, ᱚᱱᱟ ᱠᱚ ᱚᱱᱟ ᱡᱤᱯᱤ ᱠᱚᱨᱢᱤ ᱠᱚ ᱠᱚᱨᱟᱣ ᱟᱠᱚ, ᱡᱮᱢᱚᱱ ᱳᱟᱨᱮᱥ ᱠᱚ ᱮᱢᱟᱱ ᱛᱮᱢᱟᱱ ᱡᱟᱦᱟᱸ ᱠᱚ ᱢᱮᱱᱟᱜᱼᱟ, ᱡᱟᱦᱟᱸ ᱯᱚᱧᱪᱟᱭᱮᱛ ᱠᱷᱚᱱ ᱵᱚᱱ ᱧᱟᱢᱟ, ᱚᱱᱟ ᱡᱤᱯᱤ ᱠᱚᱨᱢᱤ ᱠᱚ ᱠᱟᱹᱢᱤᱭᱟ᱾ ᱤᱱᱟᱹ ᱛᱟᱭᱱᱚᱢ ᱠᱚᱱᱴᱨᱟᱠᱪᱩᱭᱮᱞ ᱥᱴᱟᱯ᱾ ᱠᱚᱱᱴᱨᱟᱠᱪᱩᱭᱮᱞ ᱥᱴᱟᱯ ᱢᱚᱫᱽᱫᱷᱮ ᱨᱮ ᱢᱮᱱᱟᱜ ᱠᱚᱣᱟ ᱯᱚᱧᱪᱟᱭᱮᱛ ᱨᱮ ᱜᱨᱟᱢ ᱨᱳᱡᱽᱜᱟᱨ ᱥᱮᱵᱚᱠ, ᱡᱟᱦᱟᱸᱭ ᱫᱚᱠᱚ ᱢᱮᱛᱟᱣ ᱠᱟᱱᱟ ᱡᱤᱟᱨᱮᱥ᱾ ᱡᱤᱟᱨᱮᱥ ᱟᱜ ᱠᱟᱹᱢᱤ ᱫᱚ ᱦᱩᱭᱩᱜ ᱠᱟᱱᱟ ᱮᱢᱡᱤᱮᱱᱟᱨᱡᱤᱮᱥ, 100 ᱫᱤᱱᱮᱨ ᱠᱟᱡᱽ, ᱚᱱᱟ ᱧᱮᱞᱟᱭ᱾ ᱤᱱᱟᱹ ᱥᱟᱶᱛᱮ ᱯᱨᱚᱫᱷᱟᱱ ᱢᱚᱱᱛᱨᱤ ᱟᱵᱟᱥ ᱡᱳᱡᱚᱱᱟ, ᱡᱟᱦᱟᱸ ᱚᱲᱟᱜ ᱠᱚ ᱦᱩᱭᱩᱜᱼᱟ, ᱚᱱᱟ ᱡᱤᱭᱳ ᱴᱮᱜᱽ, ᱡᱟᱦᱟᱸ ᱫᱚ ᱢᱳᱵᱟᱭᱤᱞ ᱛᱮᱠᱚ ᱴᱮᱜᱽ ᱟᱠᱚ, ᱚᱱᱟ ᱴᱮᱜᱽ ᱨᱮᱱᱟᱜ ᱮ ᱠᱟᱹᱢᱤᱭᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱩᱱᱠᱩ ᱡᱤᱟᱨᱮᱥ ᱫᱚ ᱡᱩᱱᱤᱭᱟᱨ ᱤᱧᱡᱤᱱᱤᱭᱟᱨ ᱦᱚᱸᱠᱚ ᱢᱮᱛᱟ ᱠᱚ ᱠᱟᱱᱟ, ᱠᱟᱨᱚᱱ ᱩᱱᱠᱩ ᱴᱮᱠᱱᱤᱠᱮᱞ ᱨᱮᱱᱟᱜ ᱠᱟᱹᱢᱤ ᱠᱚᱦᱚᱸ ᱠᱚ ᱧᱮᱞ ᱜᱮᱭᱟ ᱠᱚ᱾ ᱤᱱᱟᱹ ᱛᱟᱭᱱᱚᱢ ᱵᱷᱤᱮᱞᱤ᱾ ᱵᱷᱤᱮᱞᱤ ᱫᱚ ᱦᱩᱭᱩᱜ ᱠᱟᱱᱟ ᱠᱚ ᱯᱚᱧᱪᱟᱭᱮᱛ ᱨᱮᱱ ᱰᱮᱴᱟ ᱮᱱᱴᱨᱤ ᱚᱯᱟᱨᱮᱴᱟᱨ᱾ ᱢᱤᱫ ᱠᱟᱛᱷᱟ ᱛᱮ ᱞᱟᱹᱭ ᱞᱮᱱᱠᱷᱟᱱ, ᱩᱱᱠᱩᱣᱟᱜ ᱠᱟᱹᱢᱤ ᱫᱚ ᱦᱩᱭᱩᱜ ᱠᱟᱱᱟ ᱡᱟᱦᱟᱸ 100 ᱫᱤᱱᱮᱨ ᱠᱟᱡᱽ, ᱮᱢᱡᱤᱮᱱᱟᱨᱡᱤᱮᱥ, ᱚᱱᱟ ᱩᱱᱠᱩ ᱰᱮᱴᱟ ᱚᱱᱞᱟᱭᱤᱱ ᱛᱮᱠᱚ ᱮᱱᱴᱨᱤᱭᱟᱠᱚ᱾ ᱢᱟᱱᱮ ᱵᱮᱥᱤᱠᱮᱞᱤ ᱩᱱᱠᱩ ᱫᱚ ᱮᱢᱡᱤᱮᱱᱟᱨᱡᱤᱮᱥ ᱰᱮᱴᱟ ᱮᱱᱴᱨᱤ ᱚᱯᱟᱨᱮᱴᱟᱨ ᱞᱮᱠᱟ ᱛᱮᱜᱮ ᱠᱚ ᱱᱤᱭᱳᱜᱽ ᱠᱟᱱᱟ᱾ ᱤᱱᱟᱹ ᱛᱟᱭᱱᱚᱢ 3 ᱱᱚᱢᱵᱚᱨ ᱯᱮ ᱧᱮᱞ ᱮᱫᱟ ᱠᱚᱨ ᱟᱫᱟᱭᱠᱟᱨᱤ᱾ ᱠᱚᱨ ᱟᱫᱟᱭᱠᱟᱨᱤᱭᱟᱜ ᱠᱟᱹᱢᱤ ᱫᱚ ᱦᱩᱭᱩᱜ ᱠᱟᱱᱟ ᱡᱟᱦᱟᱸ ᱫᱚ ᱚᱲᱟᱜ ᱨᱮᱱᱟᱜ ᱡᱟᱦᱟᱸ ᱴᱮᱠᱥ, ᱵᱟᱥᱛᱩ ᱴᱮᱠᱥ, ᱚᱱᱟ ᱠᱚ ᱟᱹᱫᱟᱹᱭᱟᱠᱚ ᱯᱨᱚᱛᱛᱮᱠᱴᱤ ᱟᱛᱳ ᱟᱛᱳ᱾ ᱩᱱᱠᱩ ᱫᱚ ᱡᱟᱦᱟᱸ ᱚᱲᱟᱜ ᱨᱮᱱᱟᱜ ᱯᱟᱨᱢᱤᱥᱚᱱ ᱥᱮ ᱵᱟᱥᱛᱩ ᱨᱮᱱᱟᱜ ᱠᱚᱨ ᱠᱚ ᱟᱹᱫᱟᱹᱭᱟ, ᱠᱚᱨ ᱟᱹᱫᱟᱹᱭ ᱨᱮᱱᱟᱜ ᱠᱟᱹᱢᱤ ᱛᱟᱠᱚ᱾ ᱤᱱᱟᱹ ᱛᱟᱭᱱᱚᱢ ᱵᱷᱤᱞᱮᱡᱽ ᱨᱤᱥᱳᱨᱥ ᱯᱟᱨᱥᱚᱱ, ᱩᱱᱠᱩ ᱫᱚ ᱦᱩᱭᱩᱜ ᱠᱟᱱᱟ ᱠᱚ ᱟᱛᱳ ᱨᱮᱱ ᱥᱟᱨᱵᱷᱮ ᱴᱤᱢ, ᱡᱟᱦᱟᱸ ᱫᱚ ᱟᱛᱳ ᱨᱮ ᱡᱮᱢᱚᱱ ᱯᱚᱛᱚᱝᱜᱚ ᱵᱟᱦᱤᱛᱚ ᱨᱳᱜᱽ ᱯᱨᱚᱛᱤᱨᱳᱫᱷ ᱨᱮᱱᱟᱜ ᱠᱚ ᱠᱟᱹᱢᱤ ᱠᱟᱱᱟ᱾ ᱤᱱᱟᱹ ᱥᱟᱶᱛᱮ ᱡᱟᱦᱟᱸ ᱛᱤᱱᱟᱹᱜ ᱥᱟᱨᱵᱷᱮ ᱨᱮᱱᱟᱜ ᱠᱟᱹᱢᱤ ᱦᱩᱭᱩᱜᱼᱟ ᱟᱛᱳ ᱚᱲᱟᱜ ᱨᱮ, ᱟᱛᱳ ᱟᱛᱳ, ᱚᱱᱟ ᱥᱟᱨᱵᱷᱮ ᱨᱮᱱᱟᱜ ᱠᱚ ᱠᱟᱹᱢᱤᱭᱟᱠᱚ᱾ ᱤᱱᱟᱹ ᱛᱟᱭᱱᱚᱢ ᱠᱚᱨᱢᱤ᱾ ᱠᱚᱨᱢᱤ ᱚᱸᱰᱮ ᱟᱠᱚ ᱯᱚᱧᱪᱟᱭᱮᱛ ᱦᱤᱥᱟᱹᱵ ᱛᱮ ᱟᱠᱚ ᱠᱚᱨᱢᱤ ᱠᱚ ᱫᱚᱦᱚ ᱫᱟᱲᱮᱭᱟᱠᱚᱣᱟ ᱠᱚᱱᱴᱟᱠᱴ ᱠᱟᱛᱮ᱾ ᱩᱱᱠᱩᱣᱟᱜ ᱠᱟᱹᱢᱤ ᱫᱚ ᱦᱩᱭᱩᱜ ᱠᱟᱱᱟ ᱡᱟᱦᱟᱸ ᱫᱚ ᱯᱚᱧᱪᱟᱭᱮᱛ ᱥᱚᱦᱚᱡᱳᱜᱤᱛᱟ, ᱡᱮᱢᱚᱱ ᱚᱞ ᱵᱮᱞ ᱠᱚᱨᱮ ᱠᱚ ᱥᱚᱦᱚᱡᱳᱜᱤᱛᱟ ᱫᱟᱲᱮᱭᱟᱠᱚᱣᱟ᱾ ᱱᱤᱭᱟᱹ ᱦᱩᱭᱩᱜ ᱠᱟᱱᱟ ᱯᱚᱧᱪᱟᱭᱮᱛ ᱨᱮᱱᱟᱜ ᱯᱩᱨᱟᱹ ᱠᱟᱹᱢᱤᱭᱟᱹ ᱠᱚᱣᱟᱜ ᱯᱚᱨᱤᱠᱟᱴᱷᱟᱢᱳ᱾ ᱱᱚᱝᱠᱟ ᱵᱷᱟᱵᱽᱛᱮ ᱢᱤᱫᱴᱟᱝ ᱯᱚᱧᱪᱟᱭᱮᱛ ᱯᱚᱨᱤᱪᱟᱞᱚᱱᱟᱜ ᱠᱟᱱᱟ᱾ ᱟᱨ ᱡᱟᱦᱟᱸᱭ ᱡᱟᱦᱟᱸ ᱴᱷᱮᱱ, ᱢᱟᱱᱮ, ᱡᱟᱦᱟᱸ ᱠᱟᱹᱢᱤ ᱛᱟᱯᱮ ᱱᱤᱡᱮᱨᱟᱜ, ᱱᱩᱠᱩ ᱚᱯᱷᱤᱥᱟᱨ ᱞᱟᱹᱭᱟᱫ ᱯᱮᱭᱟ ᱛᱮᱦᱮᱧ ᱠᱟᱹᱢᱤᱭᱟᱹ ᱠᱚ ᱡᱮ ᱪᱮᱫ ᱠᱚ ᱠᱟᱹᱢᱤᱭᱟ, ᱩᱱᱠᱩ ᱴᱷᱮᱱ ᱱᱚᱣᱟ ᱠᱟᱛᱷᱟ ᱯᱮ ᱥᱚᱫᱚᱨ ᱫᱟᱲᱮᱭᱟᱜᱼᱟ, ᱥᱮ ᱚᱸᱰᱮ ᱠᱷᱚᱱ ᱟᱯᱮ ᱯᱚᱨᱤᱥᱮᱵᱟ ᱯᱮ ᱦᱟᱛᱟᱣ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱟᱵᱟᱨ ᱱᱮᱠᱥᱴ ᱱᱚᱝᱠᱟ ᱜᱮ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾